ᱴᱟᱭᱤᱯᱥ ᱚᱯᱷ ᱞᱟᱭᱤᱱᱥ᱾ ᱱᱚᱣᱟ ᱫᱚ ᱥᱩᱫᱷᱩ ᱢᱟᱛᱨᱚ ᱢᱮᱛᱷᱟᱢᱮᱴᱤᱠᱟᱞ ᱴᱟᱨᱢᱥ ᱫᱚ ᱵᱟᱝ ᱠᱟᱱᱟ, ᱥᱮ ᱤᱧᱡᱤᱱᱤᱭᱟᱨᱤᱝ ᱨᱤᱞᱮᱴᱮᱰ ᱦᱚᱸ ᱵᱟᱝ ᱠᱟᱱᱟ᱾ ᱱᱚᱣᱟ ᱫᱚ ᱡᱤᱭᱳᱜᱨᱟᱯᱷᱤ ᱨᱮᱦᱚᱸ ᱨᱤᱞᱮᱴ ᱦᱩᱭ ᱫᱟᱲᱮᱭᱟᱜᱼᱟ, ᱥᱮ ᱰᱮᱞᱤ ᱞᱟᱭᱤᱯᱷ ᱨᱮᱦᱚᱸ ᱦᱩᱭ ᱫᱟᱲᱮᱭᱟᱜᱼᱟ᱾ ᱰᱮᱞᱤ ᱞᱟᱭᱤᱯᱷ ᱢᱮᱱᱫᱚ ᱡᱩᱫᱤ ᱡᱟᱦᱟᱸᱭ ᱣᱤᱱᱰᱳ ᱠᱚ ᱵᱮᱱᱟᱣ ᱮᱫᱟ, ᱥᱮ ᱫᱩᱣᱟᱹᱨ ᱠᱚ ᱵᱮᱱᱟᱣ ᱮᱫᱟ, ᱡᱟᱱᱞᱟ ᱠᱚ ᱵᱮᱱᱟᱣ ᱮᱫᱟ, ᱚᱱᱟ ᱢᱚᱫᱽᱫᱷᱮ ᱨᱮ ᱡᱚᱠᱷᱚᱱ ᱜᱨᱤᱞᱤᱝ ᱛᱟᱦᱮᱱ ᱠᱟᱱᱟ, ᱚᱠᱟ ᱥᱮᱫ ᱛᱮ, ᱚᱠᱟ ᱯᱟᱥᱴᱟ ᱛᱮ ᱜᱨᱤᱞᱤᱝ ᱦᱩᱭᱩᱜ ᱠᱟᱱᱟ, ᱪᱮᱫᱠᱟ ᱦᱩᱭᱩᱜᱼᱟ, ᱛᱚ ᱚᱱᱟ ᱵᱩᱡᱷᱟᱹᱣ ᱦᱚᱪᱚ ᱞᱟᱹᱜᱤᱫ ᱦᱚᱸ ᱱᱚᱣᱟ ᱣᱟᱨᱰᱥ ᱫᱚ ᱵᱮᱵᱚᱦᱟᱨᱚᱜ ᱜᱮᱭᱟ᱾ ᱥᱚᱡᱷᱮ ᱛᱮ, ᱜᱟᱸᱰᱮ ᱛᱮ, ᱛᱮᱨᱪᱟ ᱛᱮ ᱪᱮᱫ ᱞᱮᱠᱟ ᱠᱟᱛᱮ ᱦᱩᱭᱩᱜᱼᱟ, ᱚᱱᱟ ᱴᱟᱨᱢᱥ ᱜᱮ ᱦᱩᱭᱩᱜ ᱠᱟᱱᱟ ᱛᱮᱦᱮᱧ ᱫᱚᱵᱚᱱ ᱧᱮᱞ ᱞᱮᱜᱮ᱾ ᱯᱷᱟᱨᱥᱴ ᱫᱚ ᱦᱩᱭᱩᱜ ᱠᱟᱱᱟ ᱴᱟᱭᱤᱯᱥ ᱚᱯᱷ ᱞᱟᱭᱤᱱᱥ ᱴᱚᱯᱤᱠ᱾ ᱛᱚ ᱡᱷᱚᱛᱚ ᱥᱟᱶ ᱜᱮ ᱢᱤᱫᱴᱟᱝ ᱞᱟᱭᱤᱱ ᱠᱟᱛᱷᱟ ᱫᱚ ᱛᱟᱦᱮᱱ ᱠᱟᱱ ᱜᱮᱭᱟ᱾ ᱯᱳᱭᱞᱳ ᱨᱮᱜᱮ ᱦᱩᱭᱩᱜ ᱠᱟᱱᱟ ᱦᱚᱨᱟᱭᱡᱚᱱᱴᱟᱞ ᱞᱟᱭᱤᱱ᱾ ᱦᱚᱨᱟᱭᱡᱚᱱᱴᱟᱞ ᱠᱟᱛᱷᱟ ᱫᱚ ᱦᱩᱭᱩᱜ ᱠᱟᱱᱟ ᱱᱚᱝᱠᱟᱛᱮ, left to right position. This is horizontal line. Suppose ᱱᱚᱣᱟ ᱢᱤᱫᱴᱟᱝ ᱡᱟᱭᱜᱟ ᱠᱟᱱᱟ, ᱱᱚᱣᱟ ᱢᱚᱫᱽᱫᱷᱮ ᱨᱮ ᱦᱚᱨᱟᱭᱡᱚᱱᱴᱟᱞ ᱞᱟᱭᱤᱱᱥ ᱵᱚᱱ ᱩᱫᱩᱜ ᱞᱮᱜᱮ᱾ ᱱᱚᱝᱠᱟ ᱱᱚᱝᱠᱟ ᱠᱟᱛᱮ ᱡᱟᱦᱟᱸ ᱜᱮ ᱞᱟᱭᱤᱱ ᱪᱟᱞᱟᱜ ᱠᱟᱱᱟ, ᱱᱚᱛᱮ ᱠᱷᱚᱱ ᱮᱛᱚᱢ ᱠᱷᱚᱱ ᱠᱚᱭᱮ ᱥᱮᱫ, left to right, that is the horizontal line. Next ᱫᱚ ᱦᱩᱭᱩᱜ ᱠᱟᱱᱟ ᱵᱷᱟᱨᱴᱤᱠᱟᱞ ᱞᱟᱭᱤᱱ᱾ ᱵᱷᱟᱨᱴᱤᱠᱟᱞ ᱞᱟᱭᱤᱱ ᱫᱚ ᱦᱩᱭᱩᱜ ᱠᱟᱱᱟ ᱱᱚᱨᱛᱷ ᱴᱩ ᱥᱟᱣᱩᱛᱷ ᱞᱟᱭᱤᱱ, ᱪᱮᱛᱟᱱ ᱠᱷᱚᱱ ᱞᱟᱛᱟᱨ ᱥᱮᱫ ᱡᱟᱦᱟᱸ ᱪᱟᱞᱟᱜ ᱠᱟᱱᱟ, ᱚᱱᱟ ᱫᱚ ᱦᱩᱭᱱᱟ vertical line. This is the vertical line. ᱱᱚᱣᱟ ᱵᱚᱠᱥ ᱨᱮ ᱵᱩᱡᱷᱟᱹᱣ ᱦᱚᱪᱚ ᱞᱟᱹᱜᱤᱫ ᱫᱚ ᱪᱚᱞᱚ ᱪᱮᱫᱠᱟ ᱵᱚᱱ ᱵᱮᱱᱟᱣᱟ? ᱪᱮᱛᱟᱱ ᱥᱮᱫ ᱛᱮ ᱡᱟᱦᱟᱸ ᱡᱟᱦᱟᱸ ᱞᱟᱭᱤᱱᱥ ᱪᱟᱞᱟᱜ ᱠᱟᱱᱟ, ᱚᱱᱟᱜᱮ ᱵᱷᱟᱨᱴᱤᱠᱟᱞ ᱞᱟᱭᱤᱱᱥ ᱫᱚ ᱦᱩᱭᱩᱜ ᱠᱟᱱᱟ᱾ ᱱᱮᱠᱥᱴ ᱫᱚ ᱦᱩᱭᱩᱜ ᱠᱟᱱᱟ ᱰᱟᱭᱟᱜᱚᱱᱟᱞ᱾ ᱰᱟᱭᱟᱜᱚᱱᱟᱞ ᱫᱚ ᱪᱮᱫ ᱠᱟᱱᱟ? ᱰᱟᱭᱟᱜᱚᱱᱟᱞ ᱫᱚ ᱦᱩᱭᱩᱜ ᱠᱟᱱᱟ ᱢᱤᱫᱴᱟᱝ ᱡᱟᱦᱟᱸ ᱜᱮ ᱵᱚᱠᱥ ᱞᱮᱠᱟ ᱥᱮᱯ, ᱱᱚᱣᱟ ᱠᱚᱬ ᱠᱷᱚᱱ ᱟᱨ ᱢᱤᱫᱴᱟᱝ ᱠᱚᱬ ᱫᱷᱟᱹᱵᱤᱡ ᱡᱟᱦᱟᱸ ᱛᱮᱨᱪᱷᱟ ᱠᱟᱛᱮ ᱞᱟᱭᱤᱱ ᱪᱟᱞᱟᱜ ᱠᱟᱱᱟ, ᱚᱱᱟ ᱫᱚ ᱦᱩᱭᱱᱟ ᱰᱟᱭᱟᱜᱚᱱᱟᱞ᱾ ᱱᱚᱣᱟ ᱵᱚᱠᱥ ᱨᱮᱵᱚᱱ ᱧᱮᱞ ᱞᱮᱜᱮ, this is the diagonal line. ᱱᱚᱣᱟ ᱫᱷᱟᱨᱮ ᱛᱮ ᱦᱩᱭ ᱫᱟᱲᱮᱭᱟᱜᱼᱟ ᱥᱮ ᱱᱚᱣᱟ ᱫᱷᱟᱨᱮ ᱠᱷᱚᱱ ᱱᱚᱣᱟ ᱫᱷᱟᱨᱮ ᱦᱩᱭ ᱫᱟᱲᱮᱭᱟᱜᱼᱟ, ᱡᱟᱦᱟᱸ ᱜᱮ ᱢᱤᱫᱴᱟᱝ ᱞᱟᱭᱤᱱ, ᱳᱠᱮ, ᱡᱟᱦᱟᱸ ᱫᱚ ᱠᱚᱬ ᱥᱮ ᱱᱚᱣᱟ ᱠᱚᱬ ᱚᱯᱳᱡᱤᱴ ᱠᱚᱬ ᱮ ᱠᱟᱱᱮᱠᱴ ᱮᱫᱟ, that is diagonal. Intersecting. ᱤᱱᱴᱟᱨᱥᱮᱠᱴᱤᱝ ᱫᱚ ᱦᱩᱭᱩᱜ ᱠᱟᱱᱟ ᱡᱚᱠᱷᱚᱱ ᱵᱟᱨᱭᱟ ᱞᱟᱭᱤᱱ ᱵᱟᱨᱭᱟ ᱠᱚᱬ ᱠᱷᱚᱱ ᱡᱚᱠᱷᱚᱱ ᱦᱤᱡᱩᱜ ᱠᱟᱱᱟ, ᱯᱟᱨᱚᱢᱚᱜ ᱠᱟᱱᱟ, ᱡᱟᱦᱟᱸ ᱡᱟᱭᱜᱟ ᱨᱮ ᱚᱱᱟ ᱫᱚ ᱢᱤᱴ ᱫᱟᱭ ᱥᱮ ᱠᱨᱚᱥᱤᱝ ᱮᱫᱟᱭ, ᱚᱱᱟ ᱡᱟᱭᱜᱟ ᱫᱚᱠᱚ ᱢᱮᱱᱟ ᱤᱱᱴᱟᱨᱥᱮᱠᱴᱤᱝ᱾ ᱛᱚ ᱫᱤᱥ ᱞᱟᱭᱤᱱᱥ, ᱦᱚᱸᱜᱼᱚ ᱱᱚᱰᱮ ᱜᱮ ᱡᱮᱢᱚᱱ ᱱᱚᱣᱟᱴᱟᱜ ᱰᱟᱭᱟᱜᱚᱱᱟᱞ ᱟᱨ ᱱᱚᱣᱟᱴᱟᱜ ᱰᱟᱭᱟᱜᱚᱱᱟᱞ ᱵᱟᱱᱟᱨ ᱡᱚᱠᱷᱚᱱ ᱠᱨᱚᱥᱤᱝᱚᱜ ᱠᱟᱱᱟ, ᱱᱚᱣᱟ ᱫᱚ ᱦᱩᱭᱩᱜ ᱠᱟᱱᱟ ᱤᱱᱴᱟᱨᱥᱮᱠᱴᱤᱝ ᱯᱚᱭᱮᱱᱴ᱾ ᱮᱱᱰ ᱵᱤᱠᱚᱡᱽ ᱱᱚᱣᱟ ᱵᱟᱨᱭᱟ ᱰᱟᱭᱟᱜᱚᱱᱟᱞ ᱡᱟᱦᱟᱸ ᱛᱟᱦᱮᱸ ᱠᱟᱱᱟ, ᱚᱱᱟ ᱫᱚ ᱢᱤᱫ ᱠᱷᱚᱱ ᱟᱨ ᱢᱤᱫᱴᱟᱝ ᱮ ᱠᱨᱚᱥᱤᱝ ᱮᱫᱟ, ᱛᱚ ᱵᱟᱱᱟᱨ ᱫᱚ ᱢᱤᱫ ᱥᱟᱶᱛᱮ ᱪᱮᱫ ᱠᱟ ᱞᱟᱹᱭᱚᱜᱚᱜᱼᱟ? Intersecting lines. And the last one, perpendicular. Perpendicular ᱫᱚ ᱦᱩᱭᱱᱟ ᱡᱩᱫᱤ ᱦᱚᱨᱟᱭᱡᱚᱱᱴᱟᱞ ᱞᱟᱭᱤᱱ ᱪᱮᱛᱟᱱ ᱨᱮ ᱢᱤᱫᱴᱟᱝ ᱵᱷᱟᱨᱴᱤᱠᱟᱞ ᱞᱟᱭᱤᱱ ᱛᱟᱦᱮᱱᱟ, ᱢᱤᱫᱴᱟᱝ 90 ᱰᱤᱜᱽᱨᱤ ᱛᱮᱭᱟᱨ ᱫᱟᱭ, ᱩᱱ ᱫᱚ ᱱᱚᱣᱟᱴᱟᱜ ᱞᱟᱭᱤᱱ ᱡᱟᱦᱟᱸ ᱪᱮᱛᱟᱱ ᱠᱷᱚᱱ ᱞᱟᱛᱟᱨ ᱥᱮᱫ ᱦᱤᱡᱩᱜ ᱠᱟᱱᱟ, ᱚᱱᱟ ᱞᱟᱭᱤᱱ ᱫᱚᱠᱚ ᱢᱮᱱᱫᱟ ᱯᱟᱨᱯᱮᱱᱰᱤᱠᱩᱞᱟᱨ ᱞᱟᱭᱤᱱ, ᱮᱱᱰ ᱡᱟᱦᱟᱸ ᱞᱟᱛᱟᱨ ᱩᱛᱟᱹᱨ ᱨᱮ ᱛᱟᱦᱮᱱ ᱠᱟᱱᱟ, ᱚᱱᱟ ᱫᱚ ᱦᱩᱭᱱᱟ ᱵᱮᱥ ᱞᱟᱭᱤᱱ᱾ ᱚᱱᱟ ᱫᱚ ᱯᱟᱨᱚᱢ ᱩᱛᱟᱹᱨ ᱫᱚ ᱵᱟᱝ, ᱯᱟᱨᱚᱢ ᱞᱮᱱᱠᱷᱟᱱ ᱜᱮ ᱠᱤᱱᱛᱩ ᱤᱱᱴᱟᱨᱥᱮᱠᱴᱤᱝᱚᱜ ᱠᱟᱱᱟ᱾ ᱛᱚ ᱯᱟᱨᱚᱢ ᱩᱛᱟᱹᱨ ᱫᱚ ᱵᱟᱝ, ᱡᱟᱥᱴ ᱚᱱᱟ ᱠᱷᱚᱱ ᱪᱮᱛᱟᱱ ᱨᱮ ᱛᱟᱦᱮᱱᱟ ᱮᱱᱰ ᱱᱚᱰᱮ ᱢᱤᱫᱴᱟᱝ 90 ᱰᱤᱜᱽᱨᱤ ᱨᱮᱱᱟᱜ ᱮᱝᱜᱮᱞ ᱮ ᱛᱮᱭᱟᱨ ᱫᱟ, that is the perpendicular line. ᱚᱠᱟᱴᱟᱜ? ᱥᱟᱯᱳᱡ ᱱᱚᱣᱟ ᱫᱚ ᱢᱤᱫᱴᱟᱝ P ᱟᱨ ᱱᱚᱣᱟ ᱫᱚ O, ᱛᱟᱦᱞᱮ PO line ᱫᱚ ᱦᱩᱭᱱᱟ ᱯᱟᱨᱯᱮᱱᱰᱤᱠᱩᱞᱟᱨ ᱞᱟᱭᱤᱱ᱾ ᱵᱟᱥ, thank you.